ᱡᱚᱦᱟᱨ ᱜᱮ, ᱟᱹᱞᱤᱧ ᱡᱮ ᱮᱥ ᱢᱟᱨᱥᱟᱞ ᱤᱱᱯᱷᱚᱨᱢᱮᱥᱚᱱ ᱯᱟᱛᱮ ᱡᱚᱜᱚᱱᱱᱟᱛᱷ ᱥᱚᱦᱤᱛ ᱠᱤᱱᱛᱩ ᱛᱮᱦᱮᱧ ᱵᱷᱤᱰᱤᱭᱳ ᱨᱮ ᱟᱵᱚ ᱞᱟᱹᱞᱟᱹᱭ ᱟᱵᱚ MS Excel ᱨᱮ ᱦᱳᱢ ᱴᱮᱵ ᱰᱤᱴᱮᱞᱥ ᱵᱚ ᱮᱛᱚᱭᱟ ᱟᱵᱚ᱾ ᱵᱷᱤᱰᱤᱭᱳ ᱯᱨᱚᱛᱷᱚᱢᱮ ᱛᱮ ᱞᱟᱥᱴ ᱡᱚᱢ ᱵᱚ ᱞᱮᱞᱮᱠᱟ᱾ ᱚᱸᱰᱚ ᱵᱷᱤᱰᱤᱭᱳ ᱵᱚ ᱥᱩᱠᱩᱨ ᱫᱚ ᱵᱚ ᱞᱟᱭᱤᱠ ᱛᱮᱜᱮ, ᱚᱸᱰᱚ ᱥᱚᱵᱮᱱ ᱦᱚᱦᱚ ᱦᱚᱱ ᱠᱚ ᱛᱟᱨ ᱵᱚ ᱥᱮᱭᱟᱨ ᱛᱟᱠᱮ, ᱪᱮᱱᱮᱞ ᱵᱚ ᱥᱟᱵᱥᱠᱨᱟᱭᱤᱵ ᱛᱮᱜᱮ᱾ ᱥᱚᱵᱮᱱ ᱦᱚᱦᱚ ᱦᱚᱱ ᱠᱚ ᱠᱚᱢᱯᱤᱭᱩᱴᱟᱨ ᱠᱚ ᱮᱛᱚ ᱫᱟᱹᱭ ᱠᱮ, ᱤᱱᱟᱹ ᱞᱟᱹᱜᱤᱫ ᱟᱵᱚ ᱥᱚᱵᱮᱱ ᱦᱚᱦᱚ ᱦᱚᱱ ᱠᱚ ᱛᱟᱨ ᱵᱚ ᱥᱮᱭᱟᱨ ᱟᱠᱟᱱᱟ᱾ ᱛᱚ ᱫᱚᱞᱟ ᱠᱟᱰᱮ ᱨᱮᱜᱮ ᱫᱚᱵᱚ ᱥᱴᱟᱨᱴ ᱮ᱾ ᱛᱚ ᱱᱤᱱᱟᱹ ᱦᱚᱸ ᱵᱟᱭᱱᱟ ᱟᱵᱚ MS Excel ᱨᱮᱭᱟᱜ ᱯᱷᱚᱨᱢᱮᱴ ᱱᱟ home tab, insert tab, left tab ᱱᱤᱱᱟᱹ ᱠᱚᱫᱚ ᱵᱚ ᱟᱫᱟᱱ ᱜᱮ ᱛᱚᱨᱟᱝ᱾ ᱡᱩᱫᱤ ᱠᱟᱵᱚ ᱟᱫᱟᱱᱟ, ᱮᱸᱰᱮ ᱫᱚ ᱵᱷᱤᱰᱤᱭᱳ ᱨᱮᱭᱟᱜ ᱯᱞᱮᱞᱤᱥᱴ ᱨᱮ ᱟᱵᱚ ᱞᱮᱞ ᱫᱟᱲᱮᱭᱟᱜ ᱵᱚ᱾ ᱱᱤᱱᱟᱹ ᱟᱵᱚ ᱢᱮᱱᱩ ᱵᱟᱨ᱾ ᱛᱚ ᱟᱵᱚ ᱛᱤᱥᱤᱝ ᱦᱳᱢ ᱴᱮᱵ ᱨᱮᱭᱟᱜ ᱟᱵᱚ ᱱᱮᱱ ᱠᱚᱯᱤ ᱯᱮᱥᱴ ᱟᱵᱚ ᱯᱟᱲᱟᱣᱭᱟᱵᱚ᱾ ᱛᱚ ᱠᱚᱯᱤ ᱯᱮᱥᱴ ᱵᱚ ᱯᱟᱲᱟᱣ ᱞᱟᱹᱜᱤᱫ ᱫᱚ ᱟᱵᱚ ᱰᱟᱴᱟ ᱮᱱᱴᱨᱤ ᱛᱮᱭᱟᱜ ᱢᱮᱱᱟᱜᱼᱟ᱾ ᱛᱚ ᱟᱵᱚ ᱰᱟᱴᱟ ᱟᱭᱟᱨ ᱛᱮᱵᱚ ᱮᱱᱴᱨᱤ ᱞᱮᱭᱟ᱾ ᱛᱚ ᱱᱮᱛᱟᱨ ᱟᱭᱟᱨ ᱛᱮ ᱟᱹᱞᱤᱧ ᱰᱟᱴᱟ ᱞᱤᱧ ᱮᱱᱴᱨᱤ ᱞᱮ ᱤᱱᱟᱹ ᱵᱚ ᱠᱷᱚᱞᱟᱭᱟ᱾ ᱯᱷᱟᱥᱴ ᱵᱚ ᱞᱟᱹᱭᱟ ᱟᱵᱚ ᱠᱚᱯᱤ ᱚᱯᱥᱚᱱ᱾ ᱠᱚᱯᱤ ᱚᱯᱥᱚᱱ ᱪᱮᱱᱟᱜ ᱯᱟᱭᱴᱤ ᱢᱮᱛᱟᱜᱼᱟ᱾ ᱛᱚ ᱟᱵᱚ ᱱᱤᱱᱟᱹ ᱵᱚ ᱟᱭᱟᱨ ᱛᱮᱵᱚ ᱥᱤᱞᱮᱠᱴ ᱞᱮᱭᱟ᱾ ᱥᱤᱞᱮᱠᱴ ᱠᱟᱛᱮ ᱱᱮᱛᱟᱨ ᱵᱚ ᱠᱚᱯᱤᱭᱟ᱾ ᱠᱚᱯᱤ ᱠᱟᱛᱮ ᱟᱵᱚ ᱚᱠᱚᱱᱴᱟᱜ ᱨᱮᱵᱚ ᱯᱮᱥᱴ ᱮᱭᱟ᱾ ᱠᱚᱯᱤ ᱢᱟᱱᱮ ᱟᱵᱚ ᱚᱸᱰᱮ ᱰᱩᱯᱞᱤᱠᱮᱴ ᱮᱨ ᱵᱚ ᱠᱨᱤᱭᱮᱴ ᱮᱭᱟ, ᱤᱱᱟᱹ ᱵᱟᱭᱱᱟ ᱠᱚᱯᱤ᱾ ᱱᱮᱛᱟᱨ ᱵᱚ ᱚᱠᱚᱱᱴᱟᱜ ᱨᱮ ᱟᱵᱚ ᱯᱮᱥᱴ ᱮᱭᱟ, ᱱᱮᱛᱟᱨ ᱵᱚ ᱯᱮᱥᱴ ᱛᱟᱭᱟ᱾ ᱛᱚ ᱱᱤᱱᱟᱹ ᱵᱟᱭᱱᱟ ᱟᱵᱚ ᱠᱚᱯᱤ᱾ ᱛᱚ ᱳᱞᱰ ᱰᱟᱴᱟ ᱛᱟᱭᱤᱱᱟ, ᱚᱸᱰᱮ ᱱᱤᱭᱩ ᱰᱟᱴᱟ ᱢᱤᱫ ᱱᱮᱛᱟᱨ ᱨᱮ ᱠᱨᱤᱭᱮᱴ ᱮᱱᱟ, ᱱᱤᱱᱟᱹ ᱵᱟᱭᱱᱟ ᱠᱚᱯᱤ᱾ ᱛᱚ ᱥᱮᱢ ᱰᱟᱴᱟ ᱚᱸᱰᱮ ᱢᱤᱫ ᱰᱩᱯᱞᱤᱠᱮᱴ ᱢᱤᱫ ᱵᱟᱡᱚᱜᱼᱟ, ᱤᱱᱟᱹ ᱠᱚᱯᱤ᱾ ᱠᱞᱤᱠ ᱠᱮ ᱯᱚᱨᱮ ᱟᱵᱚ ᱱᱮᱛᱟᱨ ᱠᱚᱴ ᱚᱯᱥᱚᱱ ᱵᱚ ᱢᱟᱨᱟᱣ᱾ ᱠᱚᱴ ᱚᱯᱥᱚᱱ ᱵᱚ ᱢᱟᱨᱟᱣ ᱠᱟᱛᱮ ᱟᱵᱚ ᱱᱮᱛᱟᱨ ᱚᱠᱚᱱᱴᱟᱜ ᱨᱮᱵᱚ ᱯᱮᱥᱴ ᱮᱭᱟ, ᱡᱚᱠᱷᱚᱱ ᱛᱟᱨ ᱵᱚ ᱰᱟᱴᱟ ᱵᱚ ᱩᱨᱠᱮᱭᱟ, ᱱᱮᱛᱟᱨ ᱵᱚ ᱠᱞᱤᱠ ᱠᱮ ᱯᱚᱨᱮ ᱱᱮᱛᱟᱨ ᱯᱮᱥᱴ ᱚᱯᱥᱚᱱ ᱵᱚ ᱢᱟᱨᱟᱣ᱾ ᱛᱚ ᱱᱮᱛᱟᱨ ᱪᱮᱱᱟᱜ ᱵᱚ ᱞᱟᱹᱭ ᱛᱚ ᱱᱮᱛᱟᱨ ᱡᱮᱛᱠᱤ ᱱᱚᱣᱟ ᱛᱟᱭ ᱠᱤᱱᱟ ᱡᱚ ᱤᱱᱟᱹ ᱦᱟᱴᱟᱣ ᱮᱱᱛᱮ ᱱᱮᱛᱟᱨ ᱨᱮ ᱯᱩᱨᱚᱱᱟ ᱟᱯᱱᱟ ᱛᱟᱭ ᱠᱤᱱᱟ ᱤᱱᱟᱹ ᱦᱟᱴᱟᱣ ᱮᱱᱛᱮ ᱱᱮᱛᱟᱨ ᱟᱵᱚ ᱱᱚᱣᱟ ᱠᱨᱤᱭᱮᱴ ᱮᱱᱟ᱾ ᱤᱱᱟᱹ ᱦᱚᱸ ᱵᱟᱭᱱᱟ ᱠᱚᱴ᱾ ᱠᱚᱴ ᱨᱮᱫᱚ ᱱᱮᱛᱟᱨ ᱛᱮ ᱟᱵᱚ ᱠᱚᱴ ᱚᱯᱥᱚᱱ ᱱᱮᱛᱟᱨ ᱛᱮ ᱟᱵᱚ ᱦᱟᱴᱟᱣ ᱮᱱᱛᱮ ᱚᱸᱰᱮ ᱱᱮᱛᱟᱨ ᱵᱚ ᱢᱮ ᱱᱮᱛᱟᱨ ᱠᱨᱤᱭᱮᱴᱚᱜᱼᱟ᱾ ᱚᱸᱰᱮ ᱠᱚᱯᱤ ᱚᱯᱥᱚᱱ ᱫᱚ ᱰᱩᱯᱞᱤᱠᱮᱴ ᱱᱮᱛᱟᱨ ᱨᱮ ᱛᱟᱭᱱᱟ, ᱚᱸᱰᱮ ᱱᱤᱭᱩ, ᱚᱸᱰᱮ ᱰᱩᱯᱞᱤᱠᱮᱴ ᱠᱨᱤᱭᱮᱴᱚᱜᱼᱟ᱾ ᱤᱱᱟᱹ ᱦᱚᱸ ᱵᱟᱭᱱᱟ ᱠᱚᱯᱤ᱾ ᱛᱚ ᱱᱮᱠᱥᱴ ᱤᱱᱠᱟ ᱜᱮ ᱵᱚ ᱞᱟᱹᱭ ᱞᱮᱭᱟ, ᱠᱚᱞᱚᱢ ᱵᱚ ᱥᱤᱞᱮᱠᱴ ᱠᱮᱫ ᱟᱵᱚ ᱱᱤᱱᱟ ᱨᱳ ᱨᱮᱵᱚ ᱠᱨᱤᱭᱮᱴ ᱮᱭᱟ ᱵᱚ, ᱢᱮᱱᱮ ᱨᱮᱫᱚ ᱪᱤᱞᱤ ᱠᱚ ᱵᱚ ᱮᱢᱮᱭᱟ, ᱚᱱᱟ ᱵᱚ ᱥᱤᱞᱮᱠᱴ ᱠᱮᱫ ᱯᱚᱨᱮ ᱟᱵᱚ ᱱᱤᱛᱚᱜ ᱵᱚ ᱥᱮᱱᱚᱜᱼᱟ ᱠᱚᱯᱤ᱾ ᱠᱚᱯᱤ ᱠᱮᱫ ᱯᱚᱨᱮ ᱟᱵᱚ ᱱᱤᱛᱚᱜ ᱟᱵᱚ ᱚᱠᱚᱱ ᱨᱳ ᱨᱮᱵᱚ ᱠᱨᱤᱭᱮᱴ ᱮᱭᱟ, ᱮᱱᱛᱮ ᱵᱚ ᱥᱤᱞᱮᱠᱴ ᱠᱮᱫ ᱛᱮ ᱱᱤᱛᱚᱜ ᱵᱚ ᱥᱮᱱᱚᱜᱼᱟ, ᱮᱱᱛᱮ ᱵᱚ ᱥᱮᱱᱚᱜᱼᱟ ᱴᱨᱟᱱᱥᱯᱳᱡᱽ᱾ ᱮᱱᱛᱮ ᱵᱚ ᱠᱞᱤᱠ ᱠᱮᱫ ᱛᱮ ᱟᱵᱚ ᱧᱮᱞ ᱫᱟᱲᱮᱭᱟᱜ ᱠᱟᱱ ᱜᱮᱭᱟ ᱵᱚᱱ ᱨᱳ ᱨᱮ ᱛᱟᱦᱮᱸ ᱠᱟᱱᱟ, ᱡᱩᱫᱤ ᱠᱚᱞᱚᱢ ᱨᱮ ᱛᱟᱦᱮᱸ ᱠᱟᱱᱟ, ᱟᱵᱚ ᱨᱳ ᱨᱮ ᱠᱚᱱᱵᱷᱟᱨᱴ ᱮᱱᱟ᱾ ᱛᱚ ᱟᱵᱚ ᱱᱤᱱᱟᱹ ᱡᱩᱫᱤ ᱥᱚᱵᱚᱱ ᱡᱮᱢᱤᱱ ᱵᱚ ᱥᱤᱞᱮᱠᱴ ᱠᱟᱛᱮ ᱟᱵᱚ ᱡᱮᱢᱤᱱ ᱫᱚᱨᱠᱟᱨ ᱠᱟᱱᱟ, ᱮᱢᱱᱤ ᱵᱚ ᱥᱤᱞᱮᱠᱴ ᱠᱟᱛᱮ ᱟᱵᱚ ᱨᱳ ᱛᱮᱵᱚ ᱟᱹᱜᱩ ᱫᱟᱲᱮᱭᱟᱜᱼᱟ ᱠᱟᱱᱟ᱾ ᱟᱵᱚ ᱜᱟᱹᱰᱤ ᱛᱚ ᱥᱚᱨᱴᱠᱟᱴ ᱨᱮ ᱟᱵᱚ ᱪᱮᱫ ᱞᱮᱠᱟ ᱵᱚ ᱱᱮᱛᱟᱨ ᱨᱮ ᱱᱮᱢ ᱯᱷᱚᱨᱢᱮᱴ ᱱᱮᱛᱟᱨ ᱛᱮᱵᱚ ᱟᱹᱜᱩ ᱫᱟᱲᱮᱭᱟᱜᱼᱟ, ᱤᱱᱟᱹ ᱪᱮᱫ ᱞᱮᱠᱟ ᱵᱚ ᱟᱹᱜᱩᱭᱟ? ᱱᱮᱛᱟᱨ ᱛᱚ ᱠᱚᱯᱤ ᱠᱮᱫᱟ, ᱠᱚᱯᱤ ᱠᱮᱫ ᱯᱚᱨᱮ ᱟᱵᱚ ᱱᱮᱛᱟᱨ ᱨᱮ ᱨᱟᱭᱤᱴ ᱠᱞᱤᱠ ᱮᱭᱟ ᱵᱚᱱ, ᱱᱮᱛᱟᱨ ᱨᱮ ᱨᱟᱭᱤᱴ ᱠᱞᱤᱠ ᱠᱮᱫ ᱯᱚᱨᱮ ᱱᱮᱛᱟᱨ ᱵᱚ ᱞᱟᱹᱭᱟ ᱯᱮᱥᱴ ᱥᱯᱮᱥᱟᱞ ᱛᱮᱵᱚ ᱥᱮᱱᱚᱜᱼᱟ᱾ ᱱᱮᱛᱟᱨ ᱵᱚ ᱥᱮᱱᱚᱜ ᱮᱱ ᱯᱚᱨᱮ ᱯᱷᱚᱨᱢᱮᱴ ᱨᱮᱵᱚ ᱠᱞᱤᱠ ᱛᱮ, ᱯᱷᱚᱨᱢᱮᱴ ᱨᱮᱵᱚ ᱠᱞᱤᱠ ᱠᱮᱫ ᱯᱚᱨᱮ ᱱᱮᱛᱟᱨ ᱵᱚ ᱳᱠᱮ ᱵᱚ ᱠᱞᱤᱠ ᱛᱮ ᱯᱷᱚᱨᱢᱮᱴ ᱦᱤᱡᱩᱜ ᱮᱱᱟ, ᱪᱮᱫ ᱯᱷᱚᱨᱢᱮᱴ ᱦᱤᱡᱩᱜ ᱮᱱᱟ, ᱥᱮᱢ ᱯᱷᱚᱨᱢᱮᱴ, ᱠᱤᱱᱛᱩ ᱰᱟᱴᱟ ᱫᱚ ᱠᱟ ᱦᱤᱡᱩᱜ ᱮᱱᱟ᱾ ᱤᱱᱠᱟᱹ ᱜᱮ ᱟᱵᱚ ᱱᱤᱛᱟᱜ ᱡᱩᱫᱤ ᱟᱵᱚ ᱰᱟᱴᱟ ᱵᱚ ᱤᱱᱯᱩᱴ ᱮᱭᱟ, ᱪᱮᱫ ᱞᱮᱠᱟ ᱵᱚ ᱤᱱᱯᱩᱴ ᱮᱭᱟ? ᱠᱮᱵᱚᱞ ᱯᱞᱮᱱ ᱨᱮᱵᱚ ᱤᱱᱯᱩᱴ ᱮᱭᱟ᱾ ᱱᱮᱛᱟᱨ ᱨᱮ ᱵᱚ ᱥᱤᱞᱮᱠᱴ ᱠᱮᱭᱟ, ᱱᱮᱛᱟᱨ ᱥᱤᱞᱮᱠᱴ ᱠᱮᱫ ᱯᱚᱨᱮ ᱱᱮᱛᱟᱨ ᱨᱮ ᱤᱱᱠᱟᱹ ᱜᱮ ᱱᱮᱛᱟᱨ ᱨᱟᱭᱤᱴ ᱠᱞᱤᱠ ᱠᱮᱫᱟ ᱵᱚ, ᱨᱟᱭᱤᱴ ᱠᱞᱤᱠ ᱠᱮᱫ ᱯᱚᱨᱮ ᱯᱮᱥᱴ ᱥᱯᱮᱥᱟᱞ ᱛᱮᱵᱚ ᱥᱮᱱᱚᱜ ᱮᱱᱟ᱾ ᱱᱮᱛᱟᱨ ᱟᱵᱚ ᱯᱷᱚᱨᱢᱩᱞᱟ ᱩᱯᱚᱨ ᱵᱚ ᱠᱞᱤᱠ ᱠᱮᱫᱟ, ᱱᱮᱛᱟᱨ ᱨᱮ ᱟᱵᱚ ᱱᱮᱛᱟᱨ ᱠᱮᱵᱚᱞ ᱰᱟᱴᱟ ᱥᱚᱢᱟᱱ ᱤᱱᱯᱩᱴ ᱮᱭᱟ, ᱠᱮᱵᱚᱞ ᱰᱟᱴᱟ ᱯᱞᱮᱱ ᱰᱟᱴᱟ ᱨᱮᱵᱚ ᱤᱱᱯᱩᱴ ᱫᱟᱲᱮᱭᱟᱜᱼᱟ᱾ ᱱᱮᱛᱟᱨ ᱨᱮ ᱚᱸᱰᱮ ᱜᱮ ᱤᱥᱩ ᱠᱚᱨᱮ ᱢᱮᱱᱟᱜᱼᱟ, ᱮᱸᱰᱮ ᱤᱥᱩ ᱠᱚᱨᱮ ᱯᱷᱟᱥᱴ ᱛᱮ ᱞᱟᱥᱴ ᱡᱮᱢ ᱵᱚ ᱞᱟᱹᱞᱤᱭᱟ, ᱮᱸᱰᱮ ᱫᱚ ᱴᱷᱤᱠ ᱵᱚ ᱥᱚᱢᱡᱷᱟᱣᱟ᱾ ᱚᱸᱰᱮ ᱱᱮᱱ ᱪᱮᱱᱮᱞ ᱛᱮ ᱱᱟᱣᱟ ᱜᱮ ᱵᱚ ᱦᱤᱡᱩᱜ ᱠᱷᱟᱱ ᱫᱚ ᱪᱮᱱᱮᱞ ᱵᱚ ᱥᱟᱵᱥᱠᱨᱟᱭᱤᱵ ᱛᱮ ᱜᱮ᱾ ᱛᱟᱨ ᱯᱟᱨᱥᱮᱱᱴᱮᱡᱽ ᱢᱟᱨᱠ ᱵᱚ ᱡᱩᱫᱤ ᱟᱵᱚ ᱱᱮᱛᱟᱨ ᱵᱚ ᱚᱞ ᱮᱭᱟ, ᱪᱮᱫ ᱞᱮᱠᱟ ᱵᱚ ᱚᱞ ᱮᱭᱟ? ᱛᱚ ᱱᱮᱛᱟᱨ ᱨᱮ ᱟᱵᱚ ᱡᱮᱢᱤᱱᱴᱟ ᱥᱟᱵᱡᱮᱠᱴ, ᱪᱷᱚᱴᱟ ᱥᱟᱵᱡᱮᱠᱴ ᱢᱮᱱᱟᱜᱼᱟ, ᱥᱚᱵ 100 ᱥᱟᱵᱡᱮᱠᱴ ᱨᱮᱫᱚ ᱟᱵᱚ 600 ᱢᱟᱨᱠ᱾ ᱛᱚ ᱱᱤᱱᱟᱹᱜ ᱟᱵᱚ ᱯᱟᱨᱥᱮᱱᱴᱮᱡᱽ ᱵᱚ ᱫᱮᱠᱷᱟᱣ ᱞᱟᱹᱜᱤᱫ ᱱᱮᱛᱟᱨ ᱯᱟᱨᱥᱮᱱᱴᱮᱡᱽ ᱵᱚ ᱚᱞ ᱮᱭᱟ᱾ ᱯᱟᱨᱥᱮᱱᱴᱮᱡᱽ ᱵᱚ ᱚᱞ ᱠᱮᱫ ᱯᱚᱨᱮ ᱱᱮᱛᱟᱨ ᱟᱵᱚ 600 ᱨᱮᱵᱚ ᱠᱚᱯᱤᱭᱟᱵᱚ᱾ ᱠᱚᱯᱤ ᱠᱮᱫ ᱯᱚᱨᱮ ᱱᱮᱛᱟᱨ ᱵᱚ ᱥᱤᱞᱮᱠᱴ ᱮᱭᱟ᱾ ᱥᱤᱞᱮᱠᱴ ᱠᱮᱫ ᱱᱮᱛᱟᱨ ᱨᱟᱭᱤᱴ ᱠᱞᱤᱠ ᱠᱮᱫ ᱵᱚ ᱯᱮᱥᱴ ᱥᱯᱮᱥᱟᱞ ᱩᱯᱚᱨ ᱵᱚ ᱥᱮᱱᱚᱜ ᱛᱮᱵᱚ ᱠᱞᱤᱠ ᱮᱭᱟ᱾ ᱱᱮᱛᱟᱨ ᱟᱵᱚ ᱰᱤᱵᱷᱟᱭᱤᱰ ᱚᱯᱥᱚᱱ ᱢᱮᱱᱟᱜᱼᱟ, ᱰᱤᱵᱷᱟᱭᱤᱰ ᱚᱯᱥᱚᱱ ᱨᱮᱵᱚ ᱠᱞᱤᱠ ᱠᱮᱫ ᱳᱠᱮ᱾ ᱮᱱᱮ ᱰᱚᱵᱚᱞ ᱟᱠᱟᱱᱟ ᱯᱟᱨᱥᱮᱱᱴᱮᱡᱽ ᱩᱯᱚᱨ᱾ ᱱᱮᱛᱟᱨ ᱟᱵᱚ ᱡᱮᱱᱟᱨᱮᱞ ᱱᱮᱛᱟᱨ ᱵᱚ ᱵᱚᱫᱚᱞ ᱛᱟᱵᱚ ᱯᱟᱨᱥᱮᱱᱴᱮᱡᱽ, ᱯᱟᱨᱥᱮᱱᱴᱮᱡᱽ ᱩᱯᱚᱨ ᱵᱚ ᱠᱞᱤᱠ ᱠᱮᱫ ᱱᱮᱛᱟᱨ ᱯᱟᱨᱥᱮᱱᱴᱮᱡᱽ ᱚᱞ ᱮᱱᱟ, ᱞᱟᱹᱭ ᱞᱮᱠᱷᱟᱱ ᱟᱵᱚ ᱴᱳᱴᱟᱞ ᱢᱟᱨᱠ ᱨᱮᱭᱟᱜ ᱯᱟᱨᱥᱮᱱᱴᱮᱡᱽ ᱚᱞ ᱮᱱᱟ᱾ ᱡᱩᱫᱤ ᱟᱵᱚ ᱱᱤᱱᱟᱹ ᱚᱸᱰᱮ ᱜᱮ ᱟᱵᱚ ᱱᱤᱱᱟᱹ ᱡᱩᱫᱤ ᱟᱵᱚ ᱱᱚᱨᱢᱟᱞ ᱟᱵᱚ ᱢᱟᱨᱠ ᱵᱚ ᱵᱚᱫᱚᱞᱮᱭᱟ, ᱮᱸᱰᱮ ᱫᱚ ᱱᱮᱛᱟᱨ ᱴᱳᱴᱟᱞ ᱵᱚ ᱚᱞ ᱛᱟ, ᱴᱳᱴᱟᱞ ᱢᱟᱨᱠ ᱵᱚ ᱚᱞ ᱠᱮᱫᱟ᱾ ᱛᱚ ᱱᱮᱛᱟᱨ ᱵᱚ ᱠᱞᱤᱠ ᱠᱮ ᱯᱚᱨᱮ ᱱᱮᱛᱟᱨ ᱵᱚ ᱠᱚᱯᱤᱭᱟ᱾ ᱠᱚᱯᱤ ᱠᱮ ᱱᱮᱛᱟᱨ ᱨᱮ ᱚᱱᱟ ᱵᱚ ᱥᱤᱞᱮᱠᱴ ᱮᱭᱟ᱾ ᱥᱤᱞᱮᱠᱴ ᱠᱮ ᱯᱚᱨᱮ ᱱᱮᱛᱟᱨ ᱨᱟᱭᱤᱴ ᱠᱞᱤᱠ, ᱯᱮᱥᱴ ᱥᱯᱮᱥᱟᱞ ᱨᱮᱵᱚ ᱥᱮᱱᱚᱜᱼᱟ᱾ ᱮᱱᱛᱮ ᱱᱮᱛᱟᱨ ᱵᱚ ᱢᱟᱞᱴᱤᱯᱞᱟᱭ, ᱱᱮᱛᱟᱨ ᱵᱚ ᱠᱞᱤᱠ ᱛᱮ ᱟᱵᱚ ᱞᱟᱹᱭ ᱞᱮᱠᱷᱟᱱ ᱟᱵᱚ ᱱᱮᱛᱟᱨ ᱵᱚ ᱱᱚᱢᱵᱚᱨ ᱛᱟ, ᱟᱵᱚ ᱠᱞᱤᱠ ᱠᱟᱛᱮ ᱱᱚᱢᱵᱚᱨ ᱛᱟ ᱟᱵᱚ ᱱᱮᱛᱟᱨ ᱡᱮᱱᱟᱨᱟᱞ ᱵᱟ ᱱᱚᱢᱵᱚᱨ ᱛᱟ, ᱦᱮᱸ, ᱩᱱᱤ ᱟᱵᱚ ᱱᱤᱱᱟ ᱴᱳᱴᱟᱞ ᱢᱟᱨᱠᱥ ᱨᱮᱭᱟᱜ ᱦᱤᱡᱩᱜ ᱠᱟᱱᱟ᱾ ᱤᱱᱠᱟ ᱵᱚ ᱠᱚᱨᱟᱣ ᱫᱟᱲᱮᱭᱟᱜᱼᱟ᱾ ᱡᱩᱫᱤ ᱟᱵᱚ ᱤᱝᱞᱤᱥ ᱢᱟᱨᱠ ᱨᱮ ᱚᱸᱰᱮ ᱜᱮ 10-10 ᱢᱟᱨᱠ ᱵᱚ ᱵᱟᱲᱟᱭᱟ, ᱮᱸᱰᱮ ᱫᱚ ᱱᱮᱛᱟᱨ ᱪᱤᱞᱤ ᱠᱚ ᱥᱚᱵᱮᱱ ᱢᱤᱥᱟᱹ ᱛᱮ 10-10 ᱢᱟᱨᱠ ᱵᱚ ᱵᱟᱲᱟᱭᱟ᱾ ᱛᱚ ᱱᱮᱛᱟᱨ ᱵᱚ ᱟᱵᱚ ᱠᱚᱯᱤ ᱠᱮᱫᱟ ᱵᱚᱱ ᱱᱤᱱᱟ, 10 ᱵᱚ ᱠᱚᱯᱤ ᱠᱮᱫ ᱯᱚᱨᱮ ᱱᱤᱱᱟ ᱵᱚ ᱥᱤᱞᱮᱠᱴ ᱠᱮᱫᱟ᱾ ᱥᱤᱞᱮᱠᱴ ᱠᱮᱫ ᱯᱚᱨᱮ ᱱᱮᱛᱟᱨ ᱵᱚ ᱨᱟᱭᱤᱴ ᱠᱞᱤᱠ ᱠᱮᱫᱟ᱾ ᱨᱟᱭᱤᱴ ᱠᱞᱤᱠ ᱠᱟᱛᱮ ᱟᱵᱚ ᱥᱯᱮᱥᱟᱞ ᱨᱮᱵᱚ ᱥᱮᱱᱚᱜᱼᱟ᱾ ᱯᱮᱥᱴ ᱥᱯᱮᱥᱟᱞ ᱨᱮ ᱱᱮᱛᱟᱨ ᱟᱰ ᱠᱮ ᱨᱮᱵᱚ ᱟᱵᱚ ᱞᱟᱹᱭ ᱠᱟᱱ ᱜᱮᱭᱟ ᱱᱮᱛᱟᱨ ᱨᱮ, ᱱᱮᱛᱟᱨ ᱨᱮ 70 ᱢᱮᱱᱟᱜᱼᱟ, ᱱᱮᱛᱟᱨ ᱨᱮ 80, 90, ᱤᱱᱠᱟ ᱥᱚᱵᱮᱱ ᱜᱮ 10-10 ᱵᱟᱲᱟᱣ᱾ ᱚᱸᱰᱮ ᱵᱚ ᱞᱟᱹᱭ ᱠᱟᱱᱟ 10-10 ᱱᱮᱛᱟᱨ ᱨᱮ ᱵᱟᱲᱟᱣ ᱮᱱᱟ᱾ ᱳᱠᱮ, ᱡᱩᱫᱤ ᱱᱮᱛᱟᱨ ᱠᱚᱢ ᱜᱮᱭᱟ ᱵᱚᱱ, ᱞᱟᱭᱤᱱ ᱵᱚ ᱟᱵᱚ 5 ᱢᱟᱨᱠ ᱵᱚ ᱠᱚᱢ ᱜᱮᱭᱟ, ᱚᱸᱰᱮ ᱫᱚ ᱪᱤᱞᱤ ᱠᱚᱵᱚ ᱠᱚᱢ ᱜᱮᱭᱟ? ᱛᱚ ᱱᱤᱱᱟ ᱵᱚ ᱠᱚᱯᱤ ᱠᱮᱫ ᱯᱚᱨᱮ ᱱᱮᱛᱟᱨ ᱨᱮ ᱤᱱᱠᱟᱹ ᱵᱚ ᱥᱮᱱ ᱮᱱᱟ᱾ ᱮᱱᱛᱮ ᱱᱮᱛᱟᱨ ᱨᱮ ᱨᱟᱭᱤᱴ ᱠᱞᱤᱠ ᱠᱟᱛᱮ ᱛᱚ ᱯᱮᱥᱴ ᱥᱯᱮᱥᱟᱞ ᱨᱮᱵᱚ ᱥᱮᱱᱟ᱾ ᱮᱱᱛᱮ ᱱᱮᱛᱟᱨ ᱵᱚ ᱟᱰ ᱫᱟ᱾ ᱟᱰ ᱨᱮᱫᱚ ᱟᱵᱚ 5 ᱢᱟᱨᱠ ᱵᱟᱲᱟᱣᱟ, ᱟᱵᱚᱱᱟᱜ ᱛᱤᱱᱟᱹᱜ ᱵᱚ ᱠᱚᱢ ᱮᱭᱟ, ᱠᱚᱢ ᱨᱮᱫᱚ ᱟᱵᱚ ᱱᱮᱛᱟᱨ ᱟᱵᱚ 5 ᱢᱟᱨᱠ ᱵᱚ ᱠᱚᱢ ᱨᱮᱫᱚ ᱱᱮᱛᱟᱨ ᱨᱮ 5 ᱢᱟᱨᱠ ᱠᱚᱢ ᱠᱟᱛᱮ ᱦᱤᱡᱩᱜ ᱮᱱᱟ᱾ ᱛᱚ ᱤᱱᱠᱟ ᱱᱮᱛᱟᱨ ᱵᱟᱲᱟᱣ ᱛᱮ ᱟᱵᱤᱱᱟᱜ ᱫᱚ ᱵᱟᱲᱟᱣ ᱵᱚ ᱵᱟᱲᱟᱣ ᱫᱟᱲᱮᱭᱟᱜᱼᱟ, ᱠᱚᱢ ᱦᱚᱸ ᱵᱚ ᱠᱚᱢ ᱫᱟᱲᱮᱭᱟᱜᱼᱟ, ᱤᱱᱠᱟ ᱵᱚ ᱱᱮᱛᱟᱨ ᱵᱚ ᱠᱚᱢ ᱫᱟᱲᱮᱭᱟᱜᱼᱟ ᱥᱚᱵᱮᱱ᱾ ᱳᱠᱮ, ᱱᱮᱠᱥᱴ ᱵᱚ ᱞᱟᱹᱭ ᱞᱮᱭᱟ ᱟᱵᱚ ᱱᱤᱱᱟ ᱯᱷᱚᱨᱢᱮᱴ ᱨᱮ ᱟᱵᱚ ᱯᱷᱚᱨᱢᱮᱴ ᱯᱮᱱᱴᱟᱨ ᱪᱮᱫ ᱞᱮᱠᱟ ᱯᱟᱭᱴᱤ ᱢᱮᱛᱟᱜᱼᱟ᱾ ᱛᱚ ᱟᱹᱞᱤᱧ ᱱᱤᱝᱠᱟ ᱟᱹᱞᱤᱧ ᱠᱚᱞᱚᱨ ᱛᱟᱨᱟ᱾ ᱳᱠᱮ, ᱱᱮᱛᱟᱨ ᱨᱮ ᱟᱹᱞᱤᱧ ᱯᱷᱚᱨᱢᱮᱴ ᱯᱚᱭᱮᱱᱴ ᱛᱮᱞᱤᱧ ᱥᱮᱱᱚᱜᱼᱟ᱾ ᱛᱚ ᱱᱤᱠᱟᱱ ᱯᱷᱚᱨᱢᱮᱴ ᱜᱮ ᱚᱠᱚᱱ ᱛᱚᱠᱷᱚᱱ ᱛᱮ ᱟᱹᱞᱤᱧ ᱠᱞᱤᱠ ᱮᱭᱟ, ᱱᱮᱛᱟᱨ ᱨᱮ ᱥᱚᱵᱮᱱ ᱵᱚᱫᱚᱞᱚᱜᱼᱟ᱾ ᱱᱮᱛᱟᱨ ᱵᱚ ᱞᱟᱹᱭ ᱫᱟᱲᱮᱭᱟᱜ ᱜᱮ ᱮᱱ ᱠᱚᱞᱚᱨ ᱵᱚᱫᱚᱞᱚᱜᱼᱟ᱾ ᱱᱮᱛᱟᱨ ᱟᱹᱞᱤᱧ ᱚᱛᱟ ᱠᱮᱫ ᱛᱮ, ᱱᱮᱛᱟᱨ ᱟᱹᱞᱤᱧ ᱚᱛᱟ ᱠᱮᱫᱟ, ᱱᱮᱛᱟᱨ ᱞᱤᱧ ᱪᱮᱧᱡᱽ ᱠᱮᱫᱟ᱾ ᱛᱚ ᱱᱤᱝᱠᱟ ᱜᱮ ᱥᱚᱵᱮᱱ ᱯᱷᱚᱨᱢᱮᱴ ᱱᱮᱛᱟᱨ ᱨᱮ ᱪᱮᱧᱡᱽ ᱦᱩᱭᱩᱜᱼᱟ᱾ ᱳᱠᱮ, ᱛᱚ ᱱᱮᱱ ᱵᱷᱤᱰᱤᱭᱳ ᱨᱮ ᱛᱷᱚᱲᱟᱝ ᱥᱚᱵᱮᱱ ᱜᱮᱵᱚ ᱱᱮᱱ ᱵᱷᱤᱰᱤᱭᱳ ᱫᱚᱵᱚ ᱮᱛᱚ ᱪᱟᱵᱟ ᱠᱮᱫᱟ᱾ ᱛᱚ ᱱᱤᱝᱠᱟ ᱜᱮ ᱚᱸᱰᱮ ᱜᱮᱵᱚ ᱮᱛᱚ ᱞᱟᱹᱜᱤᱫ ᱫᱚ ᱱᱮᱱ ᱵᱷᱤᱰᱤᱭᱳ ᱵᱚ ᱪᱮᱱᱮᱞ ᱵᱚ ᱥᱟᱵᱥᱠᱨᱟᱭᱤᱵ ᱛᱮᱠᱮ, ᱞᱟᱭᱤᱠ ᱛᱮᱠᱮ ᱵᱚ, ᱚᱸᱰᱮ ᱥᱚᱵᱮᱱ ᱦᱚᱦᱚᱱ ᱠᱚ ᱛᱟᱨ ᱵᱚ ᱥᱮᱭᱟᱨ ᱛᱟᱠᱮ᱾ ᱛᱤᱥᱤᱝ ᱵᱷᱤᱰᱤᱭᱳ ᱨᱮᱜᱮ ᱱᱤᱢᱤᱭᱟᱝ ᱜᱮ᱾ ᱳᱠᱮ, thank you, ᱡᱚᱦᱟᱨ᱾